ᱦᱟᱭ, ᱥᱟᱱᱟᱢ ᱠᱚ ᱡᱚᱦᱟᱨ ᱜᱮ᱾ ᱟᱨ ᱛᱮᱦᱮᱧ ᱢᱤᱫᱴᱤᱡ ᱱᱟᱣᱟ ᱵᱷᱤᱰᱤᱭᱳ ᱠᱟᱛᱮᱧ ᱥᱮᱴᱮᱨ ᱟᱠᱟᱱᱟ᱾ ᱛᱮᱦᱮᱧ ᱫᱚ ᱟᱹᱰᱤ ᱥᱚᱠᱛᱚ ᱱᱟᱦᱟᱜ ᱵᱩᱡᱷᱟᱹᱜ ᱠᱟᱱᱟ ᱥᱤᱛᱩᱝ ᱞᱮᱠᱟ᱾ ᱟᱨ ᱦᱚᱞᱟ ᱫᱚ ᱥᱮᱛᱟᱜ ᱥᱮᱛᱟᱜ ᱠᱟᱹᱴᱤᱡ ᱫᱟᱜ ᱠᱚ ᱧᱩᱨ ᱵᱟᱲᱟᱭᱮᱱᱟ᱾ ᱟᱨ ᱟᱹᱰᱤ ᱥᱚᱠᱛᱚ ᱨᱟᱵᱟᱝ ᱨᱟᱵᱟᱝ ᱠᱟᱱ ᱛᱟᱦᱮᱸ ᱫᱚ᱾ ᱟᱫᱚ ᱦᱚᱞᱟ ᱠᱟᱹᱴᱤᱡ ᱥᱮᱛᱟᱜ ᱥᱮᱛᱟᱜ ᱟᱞᱮ ᱱᱚᱣᱟ ᱥᱩᱨ ᱵᱟᱡᱟᱨ ᱨᱮᱭᱟᱜ ᱢᱟᱨᱠᱮᱴ ᱥᱮᱱ ᱪᱟᱞᱟᱣ ᱦᱩᱭ ᱞᱮᱱᱟ᱾ ᱚᱱᱠᱟ ᱫᱚ ᱫᱤᱱᱟᱹᱢ ᱥᱮᱛᱟᱜ ᱜᱮ ᱞᱟᱜᱟᱜᱼᱟ᱾ ᱟᱞᱮ ᱥᱩᱨ ᱨᱮᱜᱮ ᱢᱤᱫᱴᱤᱡ ᱨᱮᱞᱣᱮ ᱯᱞᱟᱴᱯᱷᱚᱨᱢ ᱢᱮᱱᱟᱜᱼᱟ, ᱱᱤᱢᱰᱤ ᱢᱮᱱᱛᱮ ᱞᱮ ᱢᱮᱛᱟᱜᱟᱜᱼᱟ ᱱᱟᱦᱟᱜ᱾ ᱫᱤᱱᱟᱹᱢ ᱥᱮᱛᱟᱜ ᱜᱮ ᱚᱸᱰᱮ ᱫᱚ ᱪᱷᱳᱴᱟ ᱠᱷᱟᱴᱟ ᱢᱤᱫᱴᱟᱝ ᱢᱟᱨᱠᱮᱴ ᱞᱟᱜᱟᱜᱼᱟ᱾ ᱟᱫᱚ ᱚᱱᱟ ᱢᱟᱨᱠᱮᱴ ᱥᱮᱱ ᱜᱮ ᱠᱟᱹᱴᱤᱡ ᱥᱚᱵᱽᱡᱤ ᱯᱟᱹᱛᱤ ᱟᱹᱜᱩ ᱠᱚ ᱪᱟᱞᱟᱣ ᱦᱩᱭ ᱞᱮᱱᱟ᱾ ᱟᱨ ᱦᱩᱰᱤᱧ ᱦᱩᱰᱤᱧ ᱜᱮ, ᱟᱫᱚ ᱟᱹᱰᱤ ᱥᱚᱠᱛᱚ ᱵᱷᱤᱲ ᱛᱟᱦᱮᱱᱟ᱾ ᱟᱫᱚ ᱪᱮᱫ ᱞᱮᱠᱟ ᱦᱩᱰᱤᱧ ᱦᱩᱰᱤᱧ ᱪᱷᱳᱴᱟ ᱠᱷᱟᱴᱟ ᱢᱟᱨᱠᱮᱴ ᱛᱟᱞᱮ, ᱠᱟᱹᱴᱤᱡ ᱤᱧ ᱫᱮᱠᱷᱟᱣ ᱟᱯᱮᱭᱟ, ᱧᱮᱞ ᱥᱟᱸᱜᱮ ᱛᱟᱵᱚᱱ ᱯᱮ᱾ ᱟᱫᱚ ᱡᱟᱹᱥᱛᱤ ᱵᱟᱝ ᱵᱤᱞᱚᱢ ᱠᱟᱛᱮᱫ, ᱫᱟ ᱛᱚᱵᱮ ᱱᱟᱦᱟᱜ ᱵᱚᱱ ᱮᱛᱚᱦᱚᱵ ᱞᱮᱜᱮ᱾ ᱟᱞᱮ ᱢᱟᱨᱠᱮᱴ ᱪᱮᱫ ᱞᱮᱠᱟ ᱵᱷᱤᱲ ᱠᱚ ᱞᱟᱜᱟᱣ ᱠᱟᱱᱟ ᱟᱨ ᱪᱮᱫ ᱞᱮᱠᱟ ᱥᱚᱵᱽᱡᱤ ᱯᱟᱹᱛᱤ ᱠᱚ ᱚᱰᱚᱝ ᱠᱟᱜᱼᱟ ᱱᱟᱦᱟᱜ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ, ᱱᱩᱠᱩ ᱫᱚ ᱨᱚᱠᱚᱡ ᱠᱟᱱᱟ ᱠᱚ, ᱵᱩᱡᱷᱟᱹᱜ ᱠᱟᱱᱟ ᱪᱟᱥ ᱠᱚᱣᱟ ᱠᱚ᱾ ᱥᱩᱨ ᱥᱩᱯᱩᱨ ᱦᱩᱰᱤᱧ ᱦᱩᱰᱤᱧ ᱜᱟᱹᱰᱭᱟᱹ ᱞᱮᱠᱟ ᱦᱮᱱᱟᱜ ᱛᱟᱠᱚᱣᱟ, ᱚᱱᱟ ᱠᱚᱨᱮ ᱠᱚ ᱪᱟᱥ ᱠᱚᱣᱟ, ᱩᱱᱠᱩ ᱠᱟᱱᱟ ᱠᱚ᱾ ᱟᱨ ᱱᱚᱜᱼᱚᱭ ᱱᱚᱛᱮ ᱫᱚ ᱥᱚᱵᱽᱡᱤ ᱢᱟᱨᱠᱮᱴ, ᱚᱸᱰᱮ ᱠᱷᱚᱱ ᱞᱟᱜᱟᱣ ᱠᱟᱱᱟ᱾ ᱱᱩᱠᱩ ᱫᱚ ᱥᱩᱨ ᱥᱩᱯᱩᱨ ᱨᱮᱱ ᱦᱚᱲ ᱠᱚ ᱠᱟᱱᱟ ᱠᱚ, ᱱᱚᱸᱰᱮ ᱠᱚ ᱟᱹᱜᱩ ᱥᱮᱴᱮᱨᱟ ᱥᱮᱛᱟᱜ ᱮᱱ ᱠᱷᱟᱱ ᱜᱮ᱾ ᱟᱨ ᱯᱟᱹᱭᱠᱟᱹᱨ ᱠᱚᱛᱮ ᱫᱚ ᱥᱟᱺᱜᱤᱧ ᱠᱚ ᱤᱫᱤᱭᱟ᱾ ᱱᱚᱣᱟ ᱫᱚ ᱴᱷᱤᱠ ᱥᱴᱮᱥᱚᱱ ᱥᱟᱢᱱᱮ ᱨᱮᱜᱮ ᱦᱮᱱᱟᱜᱼᱟ, ᱮᱠᱫᱚᱢ ᱵᱷᱤᱲᱟᱹᱣ ᱨᱮᱜᱮ᱾ ᱱᱚᱣᱟ ᱫᱚ ᱰᱮᱞᱤ ᱢᱟᱨᱠᱮᱴ ᱠᱟᱱᱟ, ᱫᱤᱱᱟᱹᱢ ᱜᱮ ᱞᱟᱜᱟᱜᱼᱟ᱾ ᱟᱨ ᱡᱮᱛᱮ ᱞᱮᱠᱟᱱᱟᱜ ᱜᱮ ᱧᱟᱢᱚᱜᱼᱟ᱾ ᱱᱚᱜᱼᱚᱭ ᱛᱚᱵᱚᱱ ᱧᱮᱞ ᱫᱟᱲᱮᱭᱟᱜ ᱠᱟᱱ ᱜᱮᱭᱟ, ᱟᱹᱞᱩ, ᱵᱮᱸᱜᱟᱲ, ᱵᱤᱞᱟᱹᱛᱤ, ᱦᱚᱛᱚᱫ, ᱟᱨᱦᱚᱸ ᱵᱤᱢ ᱠᱚ ᱮᱢᱟᱱ ᱠᱚ, ᱡᱮᱛᱮ ᱞᱮᱠᱟᱱ ᱥᱚᱵᱽᱡᱤ ᱯᱟᱹᱛᱤ ᱦᱮᱱᱟᱜᱼᱟ᱾ ᱟᱨ ᱡᱟᱹᱥᱛᱤ ᱫᱚ ᱵᱟᱝ, ᱞᱚᱜᱽᱵᱷᱚᱜᱽ ᱱᱚᱣᱟ 9 ᱵᱟᱡᱟ ᱫᱷᱟᱹᱵᱤᱡ ᱛᱟᱦᱮᱱᱟ, ᱤᱱᱟᱹ ᱛᱟᱭᱚᱢ ᱫᱚ ᱵᱟᱝ᱾ ᱟᱨ ᱪᱷᱳᱴᱟ ᱠᱷᱟᱴᱟ ᱢᱤᱫᱴᱟᱝ ᱵᱟᱨᱭᱟ ᱦᱳᱴᱮᱞ ᱠᱚ ᱦᱮᱱᱟᱜᱼᱟ, ᱚᱱᱟ ᱫᱚ ᱪᱟ ᱠᱚ ᱥᱤᱸᱜᱟᱹᱲᱟ ᱠᱚ ᱧᱟᱢᱚᱜ ᱜᱮᱭᱟ, ᱚᱱᱟ ᱫᱚᱠᱚ ᱱᱟᱥᱛᱟᱜᱼᱟ᱾ ᱟᱨ ᱱᱩᱭ ᱡᱟᱦᱟᱸᱭ ᱠᱚᱲᱟ ᱥᱟᱶ ᱞᱤᱧ ᱪᱟᱞᱟᱣ ᱞᱮᱱᱟ, ᱱᱩᱭ ᱪᱷᱳᱴᱟ ᱠᱷᱟᱴᱟ ᱟᱞᱮᱭᱟᱜ ᱢᱟᱨᱠᱮᱴ ᱧᱮᱞ ᱠᱮᱫ ᱛᱟᱵᱚᱱᱟᱯᱮ᱾ ᱟᱨ ᱱᱚᱜᱼᱚ ᱱᱚᱣᱟ ᱫᱚ ᱫᱤᱱᱟᱹᱢ ᱜᱮ ᱱᱚᱜᱼᱚ ᱱᱚᱝᱠᱟ ᱥᱚᱵᱽᱡᱤ ᱯᱟᱹᱛᱤ ᱠᱚ ᱚᱰᱚᱠᱟ᱾ ᱟᱨ ᱱᱚᱣᱟ ᱥᱩᱨ ᱥᱩᱯᱩᱨ ᱨᱤᱡ ᱜᱮ ᱦᱤᱡᱩᱜ ᱟᱠᱚ ᱱᱚᱣᱟ ᱴᱷᱮᱱ᱾ ᱥᱚᱵᱽᱡᱤ ᱥᱮᱞ ᱞᱟᱹᱜᱤᱫ ᱛᱮ᱾ ᱟᱨ ᱵᱟᱦᱨᱮ ᱠᱷᱚᱱᱟᱜ ᱢᱮᱱᱟᱜ ᱠᱚᱣᱟ ᱢᱟᱨᱟᱝ ᱵᱟᱡᱟᱨ ᱥᱮᱫ ᱠᱷᱚᱱ, ᱡᱟᱦᱟᱸ ᱞᱮᱠᱟ ᱡᱟᱢᱥᱮᱫᱽᱯᱩᱨ ᱦᱩᱭᱱᱟ, ᱠᱷᱟᱨᱥᱟᱣᱟ, ᱚᱱᱛᱮ ᱠᱷᱚᱱᱟᱜ ᱫᱚ ᱯᱟᱹᱭᱠᱟᱹᱨ ᱠᱚᱠᱚ ᱦᱤᱡᱩᱜᱼᱟ᱾ ᱥᱮᱛᱟᱜ ᱴᱨᱮᱱ ᱢᱤᱫᱴᱤᱡ ᱢᱮᱱᱟᱜᱼᱟ, ᱚᱱᱟ ᱛᱮᱠᱚ ᱦᱤᱡᱩᱜᱼᱟ ᱟᱨ ᱥᱚᱵᱽᱡᱤ ᱯᱟᱹᱛᱤ ᱱᱚᱰᱮ ᱠᱷᱚᱱᱟᱜ ᱤᱫᱤ ᱠᱟᱛᱮᱫ ᱚᱱᱛᱮ ᱨᱮ ᱡᱟᱹᱥᱛᱤ ᱨᱮᱴ ᱛᱮᱠᱚ ᱟᱹᱠᱷᱨᱤᱧᱟ᱾ ᱟᱫᱚ ᱱᱚᱰᱮ ᱦᱚᱸ ᱚᱱᱠᱟᱜᱮ ᱯᱟᱹᱭᱠᱟᱹᱨ ᱠᱚᱠᱚ ᱥᱟᱵ ᱫᱚᱦᱚ ᱟᱠᱟᱫ ᱠᱚᱣᱟ, ᱡᱟᱦᱟᱸᱭ ᱥᱚᱵᱽᱡᱤ ᱱᱟᱦᱟᱜ ᱠᱚ ᱠᱤᱨᱤᱧ ᱡᱟᱣᱨᱟ ᱦᱟᱛᱟᱲ ᱠᱟᱜᱼᱟ᱾ ᱟᱫᱚ ᱴᱷᱤᱠᱟ, ᱡᱟᱹᱥᱛᱤ ᱵᱟᱝ ᱵᱤᱞᱚᱢ ᱠᱟᱛᱮᱫ ᱱᱚᱣᱟ ᱵᱷᱤᱰᱤᱭᱳ ᱫᱚ ᱱᱚᱰᱮ ᱜᱮᱵᱚᱱ ᱠᱮᱪᱮᱫᱟ᱾ ᱟᱨᱦᱚᱸ ᱱᱟᱦᱟᱜ ᱵᱚᱱ ᱧᱟᱯᱟᱢᱟ ᱫᱚᱦᱲᱟ ᱱᱮᱠᱥᱴ ᱵᱷᱤᱰᱤᱭᱳ ᱨᱮ᱾ ᱢᱟ ᱛᱚᱵᱮ᱾